ᱥᱟᱱᱛᱟᱲ ᱯᱟᱹᱴᱷᱩᱣᱟᱹ ᱠᱚᱣᱟᱜ ᱪᱟᱞᱟᱜ ᱠᱟᱱ ᱛᱟᱦᱮᱱᱟ ᱚᱱᱞᱟᱭᱤᱱ ᱢᱤᱴᱤᱝ᱾ ᱯᱚᱱᱚᱛ ᱨᱮ ᱦᱩᱭᱩᱜ ᱠᱟᱱ ᱛᱤᱨᱞᱟᱹ ᱥᱟᱞᱟᱜ ᱱᱟᱦᱟᱪᱟᱨ ᱵᱟᱵᱚᱫ ᱛᱮ ᱪᱟᱞᱟᱜ ᱠᱟᱱ ᱛᱟᱦᱮᱱᱟ ᱪᱟᱨᱪᱟ᱾ ᱱᱚᱣᱟ ᱚᱱᱞᱟᱭᱤᱱ ᱢᱤᱴᱤᱝ ᱨᱮ ᱥᱮᱞᱮᱫ ᱠᱚ ᱛᱟᱦᱮᱸ ᱠᱟᱱᱟ ᱠᱩᱲᱤ ᱯᱟᱹᱴᱷᱩᱣᱟᱹ ᱦᱚᱸ᱾ ᱢᱤᱴᱤᱝ ᱪᱟᱞᱟᱜ ᱛᱩᱞᱩᱡ ᱛᱮ ᱟᱪᱠᱟ ᱪᱟᱹᱞᱩᱭᱮᱱᱟ ᱵᱟᱹᱲᱤᱡ ᱵᱷᱤᱰᱤᱭᱳ᱾ ᱱᱚᱣᱟ ᱜᱷᱚᱴᱚᱱᱟ ᱵᱟᱵᱚᱫ ᱛᱮ ᱥᱟᱱᱛᱟᱲ ᱯᱟᱹᱴᱷᱩᱣᱟᱹ ᱠᱚ ᱥᱟᱭᱵᱟᱨ ᱛᱷᱟᱱᱟ ᱨᱮ ᱫᱚᱨᱡᱽ ᱠᱮᱫᱟ ᱠᱚ ᱢᱟᱢᱞᱟ᱾ ᱵᱟᱝᱜᱟᱞ ᱯᱚᱱᱚᱛ ᱨᱮᱭᱟᱜ ᱩᱛᱛᱚᱨ ᱫᱤᱱᱟᱡᱽᱯᱩᱨ ᱨᱟᱭᱜᱚᱸᱡᱽ ᱨᱮ ᱥᱟᱱᱛᱟᱲ ᱯᱟᱹᱴᱷᱩᱣᱟᱹ ᱠᱚ ᱯᱚᱱᱚᱛ ᱨᱮ ᱦᱩᱭᱩᱜ ᱠᱟᱱ ᱛᱤᱨᱞᱟᱹ ᱥᱟᱞᱟᱜ ᱱᱟᱦᱟᱪᱟᱨ ᱵᱟᱵᱚᱫ ᱛᱮ ᱨᱳᱰ ᱨᱮ ᱯᱷᱮᱰ ᱠᱟᱛᱮ ᱦᱩᱞᱥᱟᱹᱭ ᱵᱟᱵᱚᱫ ᱛᱮ ᱡᱩᱢ ᱢᱤᱴᱤᱝ ᱠᱚ ᱠᱚᱨᱟᱣᱮᱫ ᱠᱟᱱ ᱛᱟᱦᱮᱱᱟ᱾ ᱚᱱᱟ ᱡᱩᱢ ᱢᱤᱴᱤᱝ ᱨᱮ 20 ᱠᱷᱚᱱ ᱦᱚᱸ ᱡᱟᱹᱥᱛᱤ ᱦᱚᱲ ᱠᱚ ᱥᱮᱞᱮᱫ ᱠᱟᱱ ᱛᱟᱦᱮᱱᱟ᱾ ᱪᱟᱨᱪᱟ ᱫᱚ ᱦᱩᱭᱩᱜ ᱠᱟᱱ ᱛᱟᱦᱮᱱᱟ ᱡᱮ ᱟᱨᱡᱤ ᱠᱚᱨ ᱜᱷᱚᱴᱚᱱᱟ ᱛᱟᱭᱚᱢ ᱵᱟᱝᱜᱟᱞ ᱯᱚᱱᱚᱛ ᱨᱮᱦᱚᱸ ᱟᱹᱫᱤᱵᱟᱹᱥᱤ ᱥᱟᱱᱛᱟᱲ ᱯᱟᱹᱴᱷᱩᱣᱟᱹ ᱠᱚ ᱪᱮᱛᱟᱱ ᱨᱮ ᱦᱩᱭᱩᱜ ᱠᱟᱱᱟ ᱱᱟᱦᱟᱪᱟᱨ ᱨᱮᱭᱟᱜ ᱜᱷᱚᱴᱚᱱ, ᱟᱨ ᱚᱱᱟ ᱜᱷᱚᱴᱚᱱ ᱨᱮ ᱮᱠᱟᱞ ᱟᱵᱚ ᱥᱟᱱᱛᱟᱲ ᱯᱟᱹᱴᱷᱩᱣᱟᱹ ᱵᱤᱨᱳᱫᱷ ᱞᱟᱹᱠᱛᱤ ᱠᱟᱱᱟ ᱟᱨ ᱥᱟᱱᱟᱢ ᱦᱚᱲ ᱡᱩᱢᱤᱫ ᱠᱟᱛᱮ ᱨᱳᱰ ᱨᱮ ᱯᱷᱮᱰ ᱠᱟᱛᱮ ᱟᱵᱚ ᱵᱚᱱ ᱵᱤᱨᱳᱫᱷᱟ ᱢᱮᱱᱛᱮ ᱚᱱᱟ ᱡᱩᱢ ᱢᱤᱴᱤᱝ ᱨᱮ ᱜᱟᱯᱟᱞᱢᱟᱨᱟᱣ ᱪᱟᱞᱟᱜ ᱠᱟᱱ ᱛᱟᱦᱮᱱᱟ᱾ ᱢᱮᱱᱠᱷᱟᱱ ᱡᱩᱢ ᱢᱤᱴᱤᱝ ᱨᱮ ᱜᱟᱯᱟᱞᱢᱟᱨᱟᱣ ᱪᱟᱞᱟᱜ ᱪᱟᱞᱟᱜ ᱛᱩᱞᱩᱡ ᱛᱮ ᱢᱤᱫᱴᱟᱝ ᱦᱚᱲ ᱟᱪᱠᱟᱭ ᱵᱚᱞᱚᱭᱮᱱᱟᱭ᱾ ᱩᱱᱤᱭᱟᱜ ᱧᱩᱛᱩᱢ ᱨᱮᱫᱚ ᱚᱞ ᱛᱟᱦᱮᱸ ᱠᱟᱱᱟ ᱰᱤᱮᱥᱯᱤ ᱨᱟᱡᱚᱱ᱾ ᱵᱚᱞᱚ ᱥᱟᱶ ᱛᱮᱜᱮ ᱩᱱᱤ ᱦᱚᱲ ᱤᱝᱞᱤᱥ ᱛᱮ ᱜᱟᱯᱟᱞᱢᱟᱨᱟᱣ ᱮᱛᱚᱦᱚᱵ ᱠᱮᱫᱟᱭ ᱟᱨ ᱩᱱᱠᱩ ᱡᱟᱦᱟᱸ ᱥᱟᱱᱛᱟᱲ ᱯᱟᱹᱴᱷᱩᱣᱟᱹ ᱠᱚ ᱚᱱᱞᱟᱭᱤᱱ ᱛᱮᱠᱚ ᱜᱟᱯᱟᱞᱢᱟᱨᱟᱜ ᱠᱟᱱ ᱛᱟᱦᱮᱱᱟ, ᱩᱱᱠᱩ ᱴᱷᱩᱠᱟᱹᱣ ᱠᱮᱫ ᱠᱚᱣᱟᱭ᱾ ᱴᱷᱩᱠᱟᱹᱣ ᱥᱟᱶᱛᱮ ᱢᱮᱛᱟᱜ ᱠᱚᱣᱟ ᱡᱮ ᱟᱯᱮ ᱱᱚᱣᱟ ᱡᱩᱢ ᱢᱤᱴᱤᱝ ᱫᱚ ᱵᱚᱱᱫᱚᱭ ᱯᱮ ᱟᱨ ᱵᱟᱝᱠᱷᱟᱱ ᱱᱟᱯᱟᱭ ᱵᱟᱝ ᱦᱩᱭᱩᱜᱼᱟ᱾ ᱮᱱᱛᱮ ᱨᱮᱦᱚᱸ ᱩᱱᱠᱩ ᱥᱟᱱᱛᱟᱲ ᱯᱟᱹᱴᱷᱩᱣᱟᱹ ᱫᱚ ᱡᱩᱢ ᱢᱤᱴᱤᱝ ᱫᱚ ᱵᱟᱠᱚ ᱵᱚᱱᱫᱚ ᱞᱮᱜᱼᱟ᱾ ᱢᱮᱱᱠᱷᱟᱱ ᱡᱟᱦᱟᱸᱭ ᱰᱤᱮᱥᱯᱤ ᱨᱚᱧᱡᱚᱱ ᱧᱩᱛᱩᱢ ᱛᱮ ᱦᱚᱲᱮ ᱵᱚᱞᱚ ᱟᱠᱟᱱ ᱛᱟᱦᱮᱱᱟ ᱚᱱᱟ ᱢᱤᱴᱤᱝ ᱨᱮ, ᱩᱱᱤ ᱦᱩᱢᱠᱤ ᱮᱢᱚᱜ ᱦᱚᱸ ᱵᱟᱭ ᱵᱚᱱᱫᱚ ᱞᱮᱜᱼᱟ᱾ ᱛᱟᱭᱚᱢ ᱛᱮ ᱩᱱᱠᱩ ᱥᱟᱱᱛᱟᱲ ᱯᱟᱹᱴᱷᱩᱣᱟᱹᱭ ᱢᱮᱛᱟᱜ ᱠᱚᱣᱟ ᱡᱮ ᱱᱚᱣᱟ ᱡᱩᱢ ᱢᱤᱴᱤᱝ ᱵᱚᱱᱫᱚᱭ ᱯᱮ, ᱱᱚᱣᱟ ᱡᱩᱢ ᱢᱤᱴᱤᱝ ᱟᱞᱮ ᱞᱮ ᱦᱮᱠ ᱠᱮᱫ ᱛᱟᱯᱮᱭᱟ᱾ ᱟᱨ ᱤᱱᱟᱹ ᱛᱟᱭᱚᱢ ᱜᱮ ᱪᱟᱹᱞᱩᱭᱮᱱᱟ ᱚᱱᱟ ᱡᱩᱢ ᱢᱤᱴᱤᱝ ᱨᱮ ᱵᱮᱵᱟᱹᱲᱤᱡ ᱵᱷᱤᱰᱤᱭᱳ᱾ ᱱᱚᱣᱟ ᱵᱷᱤᱰᱤᱭᱳ ᱪᱟᱹᱞᱩ ᱥᱟᱶ ᱛᱮᱜᱮ ᱟᱹᱰᱤ ᱜᱟᱱ ᱠᱩᱲᱤ ᱜᱤᱫᱽᱨᱟᱹ ᱯᱟᱹᱴᱷᱩᱣᱟᱹ ᱠᱚ ᱚᱱᱟ ᱡᱩᱢ ᱢᱤᱴᱤᱝ ᱵᱟᱹᱜᱤ ᱠᱟᱛᱮ ᱠᱚ ᱩᱰᱩᱠ ᱮᱱᱟ᱾ ᱤᱱᱟᱹ ᱛᱟᱭᱚᱢ ᱠᱚ ᱜᱟᱯᱟᱞᱢᱟᱨᱟᱣ ᱠᱮᱫᱟ ᱡᱮ ᱚᱠᱚᱭ ᱛᱟᱦᱮᱸ ᱠᱟᱱᱟᱭ ᱟᱨ ᱱᱩᱭ ᱪᱮᱫᱟᱜ ᱟᱵᱚᱣᱟᱜ ᱱᱚᱣᱟ ᱡᱩᱢ ᱢᱤᱴᱤᱝ ᱮ ᱦᱮᱠ ᱠᱮᱫ ᱛᱟᱵᱚᱱᱟᱭ᱾ ᱜᱟᱯᱟᱞᱢᱟᱨᱟᱣ ᱛᱟᱭᱚᱢ ᱥᱟᱱᱛᱟᱲ ᱯᱟᱹᱴᱷᱩᱣᱟᱹ ᱠᱚ ᱢᱮᱥᱟ ᱠᱟᱛᱮ ᱨᱟᱭᱜᱚᱸᱡᱽ ᱨᱮᱭᱟᱜ ᱥᱟᱭᱵᱟᱨ ᱛᱷᱟᱱᱟ ᱨᱮ ᱮᱯᱷᱟᱭᱟᱨ ᱠᱮᱫᱟ ᱠᱚ᱾ ᱱᱚᱣᱟ ᱡᱩᱢ ᱢᱤᱴᱤᱝ ᱨᱮ ᱪᱮᱫ ᱦᱩᱭ ᱠᱟᱱ ᱛᱟᱦᱮᱱᱟ, ᱟᱸᱡᱚᱢ ᱞᱮᱜᱮ ᱵᱚᱱ ᱱᱩᱠᱩ ᱯᱟᱹᱴᱷᱩᱣᱟᱹ ᱴᱷᱮᱱ ᱠᱷᱚᱱ᱾ ᱟᱞᱮᱭᱟᱜ ᱢᱤᱴᱤᱝ ᱨᱮᱫᱚ 7ᱴᱟ ᱱᱟᱜᱟᱫ ᱦᱚᱞᱟ ᱵᱷᱟᱨᱪᱩᱣᱟᱞ ᱢᱤᱴᱤᱝ ᱛᱟᱦᱮᱸ ᱠᱟᱱᱟ᱾ ᱮᱭ ᱛᱚ ᱵᱤᱵᱷᱤᱱᱱᱚ ᱨᱚᱠᱚᱢ ᱠᱩᱲᱤ ᱦᱚᱲ ᱪᱮᱛᱟᱱ ᱨᱮ ᱱᱤᱨᱡᱟᱛᱚᱱ ᱪᱟᱞᱟᱜ ᱠᱟᱱᱟ, ᱟᱨᱡᱤ ᱠᱚᱨ ᱨᱮᱵᱚᱱ ᱧᱮᱞ ᱠᱮᱫᱟ, ᱚᱱᱟ ᱯᱚᱨᱮ ᱯᱩᱨᱵᱚ ᱵᱚᱨᱫᱷᱚᱢᱟᱱ ᱨᱮ ᱥᱮ ᱪᱷᱳᱴᱳ ᱠᱷᱟᱴᱳ ᱜᱷᱚᱴᱚᱱᱟ ᱡᱮᱢᱚᱱ ᱢᱟᱞᱫᱟ ᱨᱮ, ᱚᱱᱠᱟᱜᱮ ᱫᱚᱠᱠᱷᱤᱱ ᱫᱤᱱᱟᱡᱽᱯᱩᱨ ᱨᱮᱱᱟᱜ ᱥᱤᱝᱜᱟᱫᱚᱦᱚ ᱟᱛᱳ ᱨᱮ ᱢᱤᱫᱴᱮᱡ ᱟᱵᱚᱨᱮᱱ ᱠᱟᱹᱴᱤᱡ ᱢᱟᱹᱭ ᱥᱚᱸᱜᱮ, ᱠᱞᱟᱥ 5 ᱨᱮᱱ 11 ᱵᱚᱪᱷᱚᱨ ᱵᱚᱭᱚᱥ ᱛᱟᱭ, ᱩᱱᱤ ᱥᱟᱛᱮ ᱦᱚᱸ ᱚᱱᱠᱟ ᱫᱷᱚᱨᱥᱚᱱ ᱟᱨ ᱩᱱᱤ ᱜᱚᱡ ᱪᱮᱥᱴᱟ ᱦᱩᱭ ᱠᱟᱱᱟ᱾ ᱛᱚ ᱚᱱᱮ ᱚᱱᱟ ᱠᱚ ᱵᱟᱨᱮ ᱛᱮᱜᱮ ᱪᱮᱫ ᱯᱚᱫᱚᱠᱷᱮᱯ ᱦᱟᱛ ᱞᱮᱠᱷᱟᱡ ᱯᱟᱹᱴᱷᱩᱣᱟᱹ ᱜᱟᱶᱛᱟ ᱥᱮ ᱡᱚᱛᱚ ᱡᱩᱵᱚ ᱥᱚᱢᱟᱡᱽ ᱡᱩᱵᱚᱛᱤ ᱢᱤᱞᱮ, ᱦᱮᱸ, ᱪᱮᱫ ᱯᱚᱫᱚᱠᱷᱮᱯ ᱦᱟᱛ ᱞᱮᱠᱷᱟᱡ ᱪᱮᱫ ᱦᱩᱭᱩᱜᱼᱟ, ᱱᱮᱠᱥᱴ ᱠᱚᱨᱢᱚᱥᱩᱪᱤ ᱪᱮᱫ ᱠᱟᱱᱟ, ᱚᱱᱟ ᱵᱟᱵᱚᱫ ᱛᱮᱜᱮ ᱜᱟᱞᱢᱟᱨᱟᱣ ᱞᱮ ᱫᱩᱲᱩᱵ ᱞᱮᱱᱟ ᱵᱷᱟᱨᱪᱩᱣᱟᱞ ᱢᱤᱴᱤᱝ ᱫᱟᱨᱟᱛᱮ᱾ ᱠᱤᱱᱛᱩ ᱚᱱᱟ ᱢᱤᱴᱤᱝ ᱨᱮ ᱦᱚᱪᱪᱷᱮ ᱵᱟᱨᱦᱮ ᱠᱷᱚᱡ ᱟᱱᱱᱳᱱ ᱮᱠᱟᱣᱩᱱᱴ, ᱟᱞᱮ ᱢᱚᱫᱽᱫᱷᱮ ᱨᱮᱫᱚ ᱚᱠᱚᱭ ᱦᱚᱸ ᱵᱟᱞᱮ ᱛᱟᱦᱮᱸ ᱠᱟᱱᱟ, ᱚᱥᱞᱤᱞ ᱵᱷᱤᱰᱤᱭᱳ ᱠᱚ ᱪᱟᱞᱟᱣ ᱠᱮᱫᱟ᱾ ᱟᱨ ᱢᱟᱱᱮ ᱟᱹᱰᱤ ᱵᱚᱛᱚᱨ ᱜᱮ ᱵᱩᱡᱷᱟᱹᱜ ᱠᱟᱱᱟ ᱡᱮ ᱚᱱᱟ ᱚᱥᱞᱤᱞ ᱵᱷᱤᱰᱤᱭᱳ ᱚᱠᱚᱭ ᱪᱟᱞᱟᱣ ᱠᱮᱫᱟ ᱤᱱᱟᱹᱜ ᱥᱟᱦᱚᱥ ᱠᱟᱛᱮ, ᱚᱠᱟ ᱠᱷᱚᱡ ᱚᱠᱚᱭ ᱮᱢ ᱠᱮᱫᱟ᱾ ᱵᱩᱡᱷᱟᱹᱣ ᱫᱚ ᱦᱩᱭᱩᱜ ᱠᱟᱱᱟ ᱡᱮ ᱟᱞᱮ ᱡᱟᱛᱮ ᱚᱱᱟ ᱯᱨᱚᱛᱤᱨᱳᱫᱷ ᱨᱮ ᱵᱟᱞᱮ ᱩᱰᱩᱠᱚᱜ, ᱟᱴᱠᱟᱣ ᱛᱟᱦᱮᱱ ᱞᱮ, ᱚᱱᱟ ᱜᱮᱠᱚ ᱪᱮᱥᱴᱟᱭᱮᱫᱟ᱾ ᱮᱵᱟᱨ ᱟᱯᱮ ᱠᱤ ᱚᱱᱟ ᱵᱷᱤᱰᱤᱭᱳ ᱧᱮᱞ ᱠᱟᱛᱮ ᱱᱤᱛᱚᱜ ᱵᱚᱛᱚᱨ ᱨᱮ ᱦᱮᱱᱟᱜ ᱯᱮᱭᱟ ᱥᱮ ᱯᱨᱚᱛᱤᱵᱟᱫ ᱵᱟᱯᱮ ᱵᱚᱱᱫᱚᱭᱟᱯᱮ? ᱯᱨᱚᱛᱷᱚᱢ ᱠᱟᱛᱷᱟ, ᱵᱚᱛᱚᱨ ᱨᱮᱢᱟ ᱢᱮᱱᱟᱜ ᱞᱮᱜᱮ᱾ ᱵᱷᱟᱨᱪᱩᱣᱟᱞ ᱢᱤᱴᱤᱝ ᱨᱮᱫᱚ ᱪᱮᱫᱟᱜ ᱵᱟᱨᱦᱮ ᱨᱮᱦᱚᱸ ᱟᱹᱰᱤ ᱟᱭᱢᱟ ᱵᱩᱡᱷᱟᱹᱣ ᱧᱟᱢᱚᱜ ᱠᱟᱱᱟ, ᱡᱮᱵᱷᱟᱵᱮ ᱠᱩᱲᱤ ᱜᱤᱫᱽᱨᱟᱹ ᱪᱮᱛᱟᱱ ᱨᱮ ᱵᱤᱵᱷᱤᱱᱱᱚ ᱨᱚᱠᱚᱢ ᱵᱷᱟᱵᱮ ᱚᱛᱛᱟᱪᱟᱨ ᱦᱩᱭᱩᱜ ᱠᱟᱱᱟ, ᱴᱚᱨᱪᱟᱨ ᱦᱩᱭᱩᱜ ᱠᱟᱱᱟ, ᱱᱤᱛᱚᱜ ᱢᱟ ᱟᱨᱦᱚᱸ ᱡᱟᱹᱥᱛᱤ ᱪᱟᱵᱟᱭᱮᱱ᱾ ᱟᱨ ᱡᱮᱦᱮᱛᱩ ᱵᱷᱟᱨᱪᱩᱣᱟᱞ ᱢᱤᱴᱤᱝ ᱨᱮ ᱚᱱᱠᱟ ᱫᱷᱚᱢᱠᱤ ᱦᱩᱢᱠᱤ ᱥᱮ ᱡᱟᱦᱟᱱᱟᱜ ᱜᱮ ᱵᱚᱛᱚᱨ ᱦᱚᱪᱚ ᱠᱚ ᱪᱮᱥᱴᱟ ᱟᱠᱟᱫᱟ, ᱛᱚᱵᱮ ᱟᱞᱮ ᱫᱚ ᱵᱟᱞᱮ ᱵᱚᱛᱚᱨᱚᱜᱼᱟ᱾ ᱟᱞᱮ ᱫᱚ ᱟᱞᱮᱭᱟᱜ ᱯᱚᱫᱚᱠᱷᱮᱯ ᱞᱮ ᱪᱟᱞᱟᱣ ᱤᱫᱤᱭᱟ, ᱞᱟᱦᱟ ᱥᱮᱫ ᱞᱮ ᱩᱰᱩᱠᱚᱜ ᱜᱮᱭᱟ᱾ ᱚᱲᱟᱜ ᱨᱮ ᱫᱩᱲᱩᱵ ᱠᱟᱛᱮ ᱡᱚᱠᱷᱚᱱ ᱱᱤᱝᱠᱟ ᱠᱤᱪᱷᱩ ᱦᱩᱭᱩᱜ ᱠᱟᱱᱟ, ᱛᱚ ᱪᱮᱫᱟᱜ ᱞᱮ ᱫᱩᱲᱩᱵ ᱠᱚᱜᱼᱟ? ᱱᱤᱭᱟᱹ ᱵᱚᱛᱚᱨ ᱦᱚᱪᱚ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱡᱟᱦᱟᱸᱭ ᱜᱮ ᱱᱚᱝᱠᱟ ᱠᱚ ᱪᱤᱠᱟᱹᱣ ᱠᱟᱫᱟ, ᱟᱞᱮ ᱫᱚ ᱟᱞᱮᱭᱟᱜ ᱠᱟᱹᱢᱤ ᱞᱮ ᱤᱫᱤ ᱜᱮᱭᱟ᱾ ᱟᱸᱡᱚᱢ ᱠᱮᱫᱟ ᱵᱚᱱ, ᱩᱱᱠᱩ ᱯᱟᱹᱴᱷᱩᱣᱟᱹ ᱫᱚ ᱚᱱᱞᱟᱭᱤᱱ ᱛᱟᱞᱟᱛᱮ ᱦᱩᱢᱠᱤ ᱦᱚᱸᱠᱚ ᱮᱢ ᱠᱟᱜ ᱠᱚᱣᱟ᱾ ᱟᱫᱚ ᱠᱩᱠᱞᱤ ᱨᱟᱠᱟᱵᱚᱜ ᱠᱟᱱᱟ ᱡᱮ ᱢᱤᱫᱴᱟᱝ ᱥᱤᱠᱤᱭᱳᱨ, ᱢᱤᱫᱴᱟᱝ ᱚᱱᱞᱟᱭᱤᱱ ᱡᱩᱢ ᱢᱤᱴᱤᱝ ᱨᱮ ᱪᱤᱠᱟᱛᱮ ᱦᱮᱠᱟᱨ ᱠᱚ ᱦᱮᱠ ᱮᱫ ᱠᱟᱱᱟ? ᱟᱨ ᱚᱠᱚᱭ ᱛᱟᱦᱮᱸ ᱠᱟᱱᱟ ᱩᱱᱤ ᱦᱚᱲ ᱡᱟᱦᱟᱸᱭᱟᱜ ᱧᱩᱛᱩᱢ ᱨᱮ ᱰᱤᱥᱤᱯᱤ ᱨᱟᱡᱮᱱ ᱚᱞ ᱛᱟᱦᱮᱸ ᱠᱟᱱᱟ? ᱱᱤᱭᱟᱹ ᱫᱚ ᱢᱩᱞᱚᱛᱚ ᱟᱵᱚ ᱵᱚᱱ ᱧᱮᱞ ᱞᱮᱠᱷᱟᱡ ᱟᱨᱡᱤ ᱠᱚᱨ ᱨᱮᱱᱟᱜ ᱜᱷᱚᱴᱚᱱᱟ ᱦᱩᱭ ᱯᱚᱨ ᱜᱩᱱᱟᱹᱱ ᱩᱭᱦᱟᱹᱨ ᱛᱟᱦᱮᱸ ᱞᱮᱱᱟ, ᱦᱚᱭᱛᱳ ᱟᱨ ᱱᱤᱝᱠᱟᱱ ᱱᱟᱨᱤ ᱪᱮᱛᱟᱱ ᱨᱮ, ᱟᱵᱚ ᱜᱚᱜᱚ ᱠᱚ, ᱵᱚᱭᱦᱟ ᱠᱚ ᱪᱮᱛᱟᱱ ᱨᱮ ᱱᱚᱝᱠᱟ ᱚᱛᱛᱟᱪᱟᱨ ᱵᱟᱝ ᱧᱮᱞᱚᱜᱼᱟ, ᱠᱤᱱᱛᱩ ᱛᱟᱨᱯᱚᱨᱮᱣ ᱧᱮᱞᱚᱜ ᱠᱟᱱᱟ᱾ ᱚᱱᱟ ᱯᱚᱨᱮ ᱦᱚᱸ ᱯᱩᱨᱵᱚ ᱵᱚᱨᱫᱷᱚᱢᱟᱱ ᱨᱮ ᱜᱷᱚᱴᱚᱱᱟ ᱦᱩᱭᱱᱟ, ᱚᱱᱟ ᱯᱚᱨᱮ ᱦᱚᱸ ᱛᱟᱨᱯᱚᱨᱮ ᱢᱟᱞᱫᱟ ᱨᱮ ᱠᱤᱪᱷᱩ ᱫᱤᱱ ᱞᱟᱦᱟᱨᱮ, 28 ᱛᱟᱹᱨᱤᱠᱷ ᱟᱜᱚᱥᱴ, 28 ᱟᱜᱚᱥᱴ 2024 ᱵᱚᱱ ᱧᱮᱞ ᱠᱮᱫᱟ, ᱢᱟᱞᱫᱟ ᱨᱮᱱᱟᱜ ᱦᱚᱵᱤᱯᱩᱨ ᱵᱞᱚᱠ ᱨᱮᱦᱚᱸ ᱟᱹᱰᱤ ᱢᱚᱨᱢᱟᱱᱛᱤᱠ ᱜᱷᱚᱴᱚᱱᱟ᱾ 13 ᱵᱚᱪᱷᱚᱨ ᱨᱮᱱ ᱟᱵᱚᱨᱮᱱ ᱢᱟᱹᱭ, ᱵᱚᱭᱦᱟ, ᱵᱤᱴᱤ ᱠᱚ ᱫᱷᱚᱨᱥᱚᱱ ᱠᱟᱫᱮᱭᱟ᱾ ᱚᱱᱟ ᱯᱚᱨᱮ ᱦᱚᱸ ᱫᱚᱠᱠᱷᱤᱱ ᱫᱤᱱᱟᱡᱽᱯᱩᱨ ᱨᱮ ᱟᱵᱟᱨ ᱟᱵᱚᱨᱮᱱ ᱯᱚᱧᱪᱚᱢ ᱥᱨᱮᱱᱤ ᱨᱮᱱ ᱢᱤᱫᱴᱮᱱ ᱢᱟᱹᱭ ᱵᱤᱴᱤ, ᱟᱹᱫᱤᱵᱟᱹᱥᱤ ᱪᱷᱟᱛᱨᱤ, ᱯᱚᱧᱪᱚᱢ ᱥᱨᱮᱱᱤ ᱨᱮ ᱡᱟᱦᱟᱸᱭ ᱯᱟᱲᱦᱟᱜ ᱠᱟᱱ ᱛᱟᱦᱮᱱᱟ, ᱩᱱᱤᱭᱟᱜ ᱵᱚᱭᱚᱥ ᱢᱚᱴᱟᱢᱩᱴᱤ 11 ᱵᱚᱪᱷᱚᱨ, ᱩᱱᱤ ᱟᱹᱰᱤ ᱢᱚᱨᱢᱟᱱᱛᱤᱠ ᱵᱷᱟᱵᱮ, ᱡᱮᱴᱟᱝ ᱵᱷᱟᱥᱟᱛᱮ ᱵᱟᱝ ᱞᱟᱹᱭᱩᱜ ᱠᱟᱱᱟ, ᱚᱱᱮ ᱚᱱᱠᱟ ᱵᱷᱟᱵᱮ ᱡᱚᱱᱟᱝᱜᱚ ᱨᱮ ᱟᱵᱟᱨ ᱦᱚᱸ ᱵᱩᱡᱷᱟᱹᱜ ᱠᱟᱱᱟ, ᱟᱸᱡᱚᱢᱚᱜ ᱠᱟᱱᱟ ᱡᱮ ᱵᱞᱮᱰ ᱛᱮᱠᱚ ᱜᱮᱫ ᱠᱟᱜ ᱛᱟᱭᱟ᱾ ᱛᱚ ᱱᱤᱭᱟᱹ ᱫᱚ ᱮᱠᱫᱚᱢ ᱢᱟᱱᱮ ᱢᱟᱭᱟᱢ ᱯᱩᱨᱟᱹ ᱞᱚᱞᱚᱜ ᱠᱟᱱᱟ, ᱢᱮᱱ ᱵᱷᱟᱥᱟ ᱵᱟᱹᱱᱩᱜᱼᱟ᱾ ᱱᱤᱭᱟᱹ ᱱᱤᱱᱫᱟ, ᱮᱠᱫᱚᱢ ᱱᱤᱱᱫᱟᱠᱚᱨ ᱜᱷᱚᱴᱚᱱᱟ ᱠᱟᱱᱟ ᱱᱤᱭᱟᱹ ᱫᱚ, ᱮᱠᱫᱚᱢ ᱵᱷᱟᱥᱟ ᱵᱟᱹᱱᱩᱜᱼᱟ ᱢᱮᱱ ᱨᱮᱱᱟᱜ᱾ ᱛᱟᱨᱯᱚᱨᱮ ᱱᱤᱭᱟᱹ ᱠᱚ ᱵᱤᱥᱚᱭ ᱵᱟᱵᱚᱫ ᱛᱮ ᱟᱞᱮ ᱪᱷᱟᱛᱨᱚ ᱥᱚᱢᱟᱡᱽ, ᱡᱩᱵᱚ ᱥᱚᱢᱟᱡᱽ ᱢᱤᱞᱮ ᱢᱤᱫᱴᱮᱱ ᱜᱩᱜᱩᱞ ᱵᱷᱟᱨᱪᱩᱣᱟᱞ ᱢᱤᱴᱤᱝ ᱞᱮ ᱫᱚᱦᱚ ᱞᱮᱫᱟ, ᱡᱮ ᱱᱤᱭᱟᱹ ᱠᱚ ᱫᱷᱚᱨᱥᱚᱱ, ᱱᱟᱨᱤ ᱪᱮᱛᱟᱱ ᱨᱮ ᱫᱤᱱᱮᱨ ᱯᱚᱨ ᱫᱤᱱ ᱚᱛᱛᱟᱪᱟᱨ, ᱱᱤᱭᱟᱹ ᱠᱚ ᱵᱟᱵᱚᱫ ᱛᱮ ᱢᱤᱫᱴᱮᱱ ᱯᱨᱚᱛᱤᱵᱟᱫ ᱵᱤᱠᱠᱷᱳᱵᱷ ᱢᱤᱪᱷᱤᱞ ᱨᱮᱱᱟᱜ ᱩᱭᱦᱟᱹᱨ ᱥᱮ ᱢᱤᱫᱴᱮᱱ ᱟᱞᱳᱪᱚᱱᱟ ᱜᱩᱜᱩᱞ ᱢᱤᱴᱤᱝ ᱢᱟᱫᱽᱫᱷᱚᱢ ᱛᱮ ᱟᱞᱮᱭᱟᱜ ᱛᱟᱦᱮᱸ ᱞᱮᱱᱟ ᱜᱚᱛᱚ 31 ᱟᱜᱚᱥᱴ ᱥᱚᱱᱫᱷᱟ 7ᱴᱟ PM᱾ ᱛᱚ ᱡᱚᱠᱷᱚᱱ ᱚᱱᱟ ᱢᱤᱴᱤᱝ ᱞᱮ ᱥᱩᱨᱩ ᱠᱮᱫᱟ, ᱚᱱᱟ ᱢᱤᱴᱤᱝ 7ᱴᱟ ᱠᱷᱚᱱ ᱞᱮ ᱥᱩᱨᱩ ᱠᱮᱫᱟ, 7ᱴᱟ 10 ᱯᱚᱨᱮ ᱜᱮ, 10 ᱢᱤᱱᱤᱴ ᱟᱞᱮ ᱢᱚᱴᱟᱢᱩᱴᱤ ᱡᱟᱣᱨᱟᱜ ᱛᱮ ᱜᱩᱜᱩᱞ ᱢᱤᱴᱤᱝ ᱨᱮ ᱞᱟᱜᱟᱣᱟᱫ ᱞᱮᱭᱟ᱾ 10 ᱯᱚᱨᱮ ᱡᱚᱠᱷᱚᱱ ᱟᱞᱮ ᱜᱟᱞᱢᱟᱨᱟᱣ ᱞᱮ ᱮᱦᱚᱵ ᱠᱮᱫᱟ, ᱚᱱᱟ ᱯᱚᱨᱮ ᱜᱮ ᱠᱤᱪᱷᱩ ᱟᱱᱱᱳᱱ ID ᱛᱮ ᱠᱤᱪᱷᱩ ᱦᱚᱲ ᱟᱞᱮᱭᱟᱜ ᱚᱱᱟ ᱜᱩᱜᱩᱞ ᱵᱷᱟᱨᱪᱩᱣᱟᱞ ᱢᱤᱴᱤᱝ ᱨᱮᱠᱚ ᱵᱚᱞᱚᱭᱮᱱᱟ᱾ ᱡᱮᱦᱮᱛᱩ ᱤᱧ ᱜᱮ ᱚᱱᱟ ᱢᱤᱴᱤᱝ ᱤᱧ ᱦᱳᱥᱴ ᱮᱫ ᱠᱟᱱ ᱛᱟᱦᱮᱱᱚᱜᱼᱟ, ᱤᱧᱤᱧ ᱵᱩᱡᱷᱟᱹᱣ ᱧᱟᱢ ᱠᱮᱫᱟ ᱡᱮ ᱤᱧ ᱢᱟ ᱱᱩᱠᱩ ᱵᱟᱹᱧ ᱮᱠᱥᱮᱯᱴ ᱠᱟᱜ ᱠᱚᱣᱟ, ᱛᱟᱨᱯᱚᱨᱮ ᱦᱚᱸ ᱪᱤᱠᱟᱹ ᱛᱮᱠᱚ ᱵᱚᱞᱚᱭᱮᱱᱟ? ᱡᱮᱭ ᱦᱟᱸᱜ ᱤᱧᱤᱧ ᱠᱟᱣᱩᱱᱴᱟᱨ ᱠᱚᱣᱟ, ᱩᱱ ᱡᱚᱠᱷᱚᱡ ᱜᱮ ᱤᱧ ᱟᱱᱢᱤᱭᱩᱴ ᱠᱟᱛᱮ ᱩᱱᱠᱩ ᱢᱟᱱᱮ ᱮᱢᱚᱱ ᱵᱷᱟᱵᱮ ᱤᱝᱞᱤᱥ ᱛᱮ ᱢᱤᱫᱴᱮᱱ ᱵᱷᱟᱥᱟ, ᱤᱝᱞᱤᱥ ᱛᱮᱠᱚ ᱢᱤᱫᱴᱮᱱ ᱠᱚ ᱨᱚᱲ ᱠᱮᱫᱟ, ᱛᱷᱨᱮᱴ ᱠᱚ ᱮᱢ ᱠᱮᱫᱟ ᱡᱮ, "ᱵᱟᱥᱠᱮ, ᱩᱥᱟᱹᱨᱟ ᱛᱮ ᱟᱢ ᱱᱤᱭᱟᱹ ᱩᱥᱟᱹᱨᱟ ᱢᱤᱴᱤᱝ ᱠᱮᱱᱥᱮᱞ ᱢᱮ, ᱩᱥᱟᱹᱨᱟ ᱛᱮ ᱱᱤᱭᱟᱹ ᱢᱤᱴᱤᱝ ᱯᱳᱥᱴᱯᱚᱱ ᱢᱮ, ᱟᱞᱚᱢ ᱦᱩᱭ ᱦᱚᱪᱚᱣᱟᱜᱼᱟ", ᱮᱠᱫᱚᱢ ᱯᱩᱨᱟᱹ ᱵᱮᱜᱷᱟᱛ ᱠᱚ ᱜᱷᱚᱴᱟᱣ ᱜᱚᱫ ᱠᱟᱫᱟ᱾ ᱚᱱᱟ ᱤᱧ ᱦᱟᱸᱜ ᱡᱚᱠᱷᱚᱱ ᱜᱤᱧ ᱢᱮᱱᱟ, "ᱥᱟᱨ, ᱠᱟᱭᱤᱱᱰᱞᱤ ᱟᱢᱟᱜ ᱟᱭᱰᱮᱱᱴᱤᱯᱷᱤᱠᱮᱥᱚᱱ ᱞᱟᱹᱭ ᱢᱮ, ᱵᱟᱹᱧ ᱵᱩᱡᱷᱟᱹᱣ ᱮᱫᱟ", ᱩᱱᱤ ᱞᱟᱹᱭᱩᱜ ᱠᱟᱱᱟ ᱫᱤᱞᱞᱤ ᱨᱮᱱ DSP cyber crime ᱠᱷᱚᱱ ᱮ ᱢᱮᱱᱫᱟ, "ᱯᱟᱠᱤᱥᱛᱟᱱ ᱠᱷᱚᱱ ᱟᱯᱮᱭᱟᱜ ᱱᱤᱭᱟᱹ ᱜᱩᱜᱩᱞ ᱵᱷᱟᱨᱪᱩᱣᱟᱞ ᱢᱤᱴᱤᱝ ᱦᱮᱠ ᱟᱠᱟᱱᱟ᱾" ᱛᱟᱨᱯᱚᱨᱮ ᱤᱧ ᱡᱚᱠᱷᱚᱱ ᱦᱟᱸᱜ ᱤᱧ ᱢᱮᱱ ᱠᱮᱫᱟ, "ᱥᱟᱨ", ᱟᱭᱰᱮᱱᱴᱤᱯᱷᱤᱠᱮᱥᱚᱱ ᱤᱧ ᱠᱩᱞᱤ ᱠᱮᱫᱮᱭᱟ, ᱚᱱᱟ ᱯᱚᱨᱮ ᱜᱮ ᱢᱟᱱᱮ ᱮᱢᱚᱱ ᱢᱤᱫᱴᱮᱱ ᱜᱩᱜᱩᱞ ᱵᱷᱟᱨᱪᱩᱣᱟᱞ ᱢᱤᱴᱤᱝ ᱨᱮ ᱮᱢᱚᱱ ᱰᱤᱥᱯᱞᱮ ᱨᱮ ᱤᱧᱟᱹᱜ ᱢᱳᱵᱟᱭᱤᱞ ᱥᱤᱥᱴᱮᱢ ᱥᱟᱱᱟᱢ ᱠᱚ ᱦᱮᱠ ᱪᱟᱵᱟ ᱠᱮᱫᱟ᱾ ᱢᱤᱫᱴᱟᱝ ᱟᱫᱷᱤᱠᱟᱨᱤᱭᱟᱜ ᱧᱩᱛᱩᱢ ᱧᱩᱢ ᱠᱟᱛᱮ ᱱᱚᱝᱠᱟᱱ ᱥᱟᱱᱛᱟᱲ ᱯᱟᱹᱴᱷᱩᱣᱟᱹ ᱠᱚᱣᱟᱜ ᱚᱱᱞᱟᱭᱤᱱ ᱢᱤᱴᱤᱝ ᱨᱮ ᱵᱚᱞᱚ ᱠᱟᱛᱮ ᱱᱚᱝᱠᱟ ᱦᱩᱢᱠᱤ ᱮᱢ ᱫᱚ ᱢᱤᱫᱴᱟᱝ ᱚᱯᱚᱨᱟᱫᱷ ᱠᱟᱱᱟ᱾ ᱟᱨ ᱱᱚᱣᱟ ᱠᱚ ᱵᱟᱵᱚᱫ ᱛᱮᱜᱮ ᱥᱟᱭᱵᱟᱨ ᱛᱷᱟᱱᱟ ᱨᱮ ᱦᱩᱭᱱᱟ ᱢᱟᱢᱞᱟ ᱫᱟᱨᱡᱽ᱾ ᱥᱟᱱᱟᱢ ᱠᱚᱜᱮ ᱟᱹᱰᱤ ᱫᱩᱠ ᱥᱟᱛ ᱵᱟᱰᱟᱭ ᱦᱚᱪᱚᱭᱮᱫ ᱵᱚᱱᱟ ᱡᱮ ᱟᱯᱮ ᱵᱚᱱ ᱧᱮᱞ ᱞᱮᱫᱟ ᱡᱮ ᱟᱨᱡᱤ ᱠᱚᱨ ᱜᱷᱚᱴᱚᱱᱟ ᱦᱩᱭ ᱯᱚᱨ ᱫᱷᱟᱹᱵᱤᱡ ᱟᱵᱚ ᱵᱚᱨᱫᱷᱚᱢᱟᱱ ᱥᱮ ᱚᱱᱟ ᱢᱟᱞᱫᱟ ᱦᱚᱞᱟ ᱢᱟᱦᱱᱫᱮᱨ ᱜᱮ ᱫᱚᱠᱠᱷᱤᱱ ᱫᱤᱱᱟᱡᱽᱯᱩᱨ ᱨᱮᱵᱚᱱ ᱧᱮᱞ ᱠᱮᱫᱟ ᱡᱮ ᱠᱟᱹᱴᱤᱡ ᱠᱟᱹᱴᱤᱡ ᱢᱟᱹᱭ ᱜᱤᱫᱽᱨᱟᱹ ᱪᱮᱛᱟᱱ ᱨᱮ ᱟᱹᱰᱤ ᱱᱟᱦᱟᱪᱟᱨ ᱦᱩᱭ ᱞᱮᱱᱟ, ᱡᱟᱦᱟᱸᱭ ᱫᱚ ᱵᱟᱹᱲᱤᱡ ᱠᱟᱹᱢᱤ ᱠᱟᱛᱮ ᱜᱚᱡ ᱨᱮᱭᱟᱜ ᱠᱚ ᱪᱮᱥᱴᱟ ᱞᱮᱫᱟ᱾ ᱛᱚ ᱚᱱᱟ ᱱᱤᱭᱮ ᱛᱮᱜᱮ ᱡᱮ ᱚᱱᱟ ᱪᱮᱫ ᱞᱮᱠᱟ ᱛᱮᱵᱚᱱ ᱯᱨᱚᱛᱤᱵᱟᱫ ᱫᱟᱲᱮᱭᱟᱜᱼᱟ, ᱜᱚᱛᱚ ᱦᱚᱞᱟ ᱧᱤᱫᱟᱹ 7ᱴᱟ ᱫᱷᱟᱹᱵᱤᱡ ᱢᱤᱫᱴᱮᱡ ᱜᱩᱜᱩᱞ ᱢᱤᱴ ᱫᱚᱦᱚ ᱞᱮᱫᱟ ᱩᱛᱛᱚᱨ, ᱫᱚᱠᱠᱷᱤᱱ ᱮᱵᱚᱝ ᱢᱟᱞᱫᱟ, ᱥᱮ ᱠᱤᱪᱷᱩ ᱵᱟᱨᱦᱮ ᱨᱮᱱ ᱦᱚᱸ ᱛᱟᱦᱮᱸ ᱠᱟᱱᱟ, ᱯᱨᱟᱠᱛᱚᱱ ᱥᱴᱩᱰᱮᱱᱴ ᱠᱚ, ᱵᱚᱨᱛᱚᱢᱟᱱ ᱠᱚ᱾ ᱠᱤᱱᱛᱩ ᱚᱸᱰᱮ ᱧᱮᱞ ᱞᱮᱫᱟ ᱢᱤᱴᱤᱝ 7ᱴᱟ ᱥᱚᱢᱚᱭ ᱮᱦᱚᱵ ᱞᱮᱱᱟ, ᱛᱟᱨᱯᱚᱨᱮ ᱧᱮᱞᱚᱜ ᱠᱟᱱᱟ 10 ᱢᱤᱱᱤᱴ ᱯᱚᱨ ᱠᱤᱪᱷᱩ ᱚᱸᱰᱮ ᱦᱮᱠᱟᱨ ᱠᱚ ᱵᱚᱞᱚᱭᱮᱱᱟ, ᱡᱟᱦᱟᱸ ᱫᱚ ᱯᱟᱨᱥᱚᱱᱟᱞ ᱯᱨᱟᱭᱵᱷᱮᱴ ᱢᱤᱴᱤᱝ ᱛᱟᱦᱮᱸ ᱠᱟᱱᱟ᱾ ᱛᱚ ᱩᱱᱠᱩ ᱚᱸᱰᱮ ᱵᱚᱞᱚ ᱛᱚᱨᱟ ᱠᱚ ᱢᱮᱱ ᱠᱮᱫᱟ ᱡᱮ ᱟᱯᱮ ᱱᱚᱣᱟ ᱢᱤᱴᱤᱝ ᱫᱚᱠᱚ ᱦᱮᱠ ᱠᱟᱜ ᱛᱟᱦᱮᱱᱟ ᱯᱟᱠᱤᱥᱛᱟᱱ ᱠᱷᱚᱡ, ᱟᱞᱚᱯᱮ ᱢᱤᱴᱤᱝᱟ ᱥᱮ ᱟᱜᱟᱢᱤ ᱠᱚᱨᱢᱚᱥᱩᱪᱤ ᱦᱚᱸ ᱟᱞᱚᱯᱮ ᱦᱟᱛᱟᱣᱟ᱾ ᱚᱱᱟ ᱯᱚᱨ ᱢᱮᱱ ᱠᱟᱛᱮ ᱵᱟᱨ ᱵᱟᱨ ᱱᱩᱠᱩ ᱵᱟᱹᱵᱩ ᱛᱟᱠᱚ ᱦᱳᱥᱴ ᱠᱚ ᱛᱟᱦᱮᱸ ᱠᱟᱱᱟ, ᱱᱩᱠᱩ ᱪᱮᱛᱟᱱ ᱨᱮ ᱠᱳᱱᱳ ᱠᱚᱱᱴᱨᱳᱞ ᱵᱟᱝ ᱛᱟᱦᱮᱸ ᱠᱟᱱᱟ, ᱚᱱᱟ ᱯᱩᱨᱟᱹ ᱠᱳᱱᱳ ᱠᱚᱱᱴᱨᱳᱞ ᱵᱟᱝ ᱛᱟᱦᱮᱸ ᱠᱟᱱᱟ, ᱩᱱᱠᱩ ᱠᱚ ᱠᱚᱱᱴᱨᱳᱞᱮᱫ ᱠᱟᱱ ᱛᱟᱦᱮᱱᱚᱜᱼᱟ᱾ ᱮᱵᱚᱝ ᱠᱤᱪᱷᱩ ᱠᱷᱚᱱ ᱯᱚᱨ ᱪᱮᱫ ᱠᱚ ᱪᱮᱠᱟ ᱠᱮᱫᱟ, ᱚᱸᱰᱮ ᱫᱚ ᱮᱠᱫᱚᱢ ᱡᱟᱦᱟᱸ ᱚᱱᱟ ᱯᱚᱨᱱᱳᱜᱨᱟᱯᱷᱤ, ᱡᱟᱦᱟᱸ ᱟᱵᱚ ᱥᱮᱠᱥᱩᱣᱟᱞ ᱵᱷᱤᱰᱤᱭᱳ ᱚᱸᱰᱮ ᱠᱚ ᱪᱟᱹᱞᱩ ᱠᱮᱫᱟ, ᱡᱟᱦᱟᱸ ᱫᱚ ᱚᱱᱟ ᱟᱵᱚᱣᱟᱜ ᱫᱷᱚᱨᱥᱚᱱ ᱵᱤᱨᱳᱫᱷᱤ ᱚᱱᱟ ᱜᱟᱞᱢᱟᱨᱟᱣ ᱨᱮ ᱱᱚᱣᱟ ᱫᱚ ᱟᱹᱰᱤ ᱵᱟᱹᱲᱤᱡ ᱦᱩᱭ ᱠᱟᱱᱟ᱾ ᱵᱤᱥᱮᱥ ᱠᱟᱛᱮ ᱟᱵᱚᱨᱮᱱ ᱢᱟᱹᱭ ᱛᱟᱠᱚ, ᱵᱟᱹᱵᱩ ᱛᱟᱠᱚ ᱠᱚ ᱛᱟᱦᱮᱸ ᱠᱟᱱᱟ, ᱩᱱᱠᱩ ᱠᱚ ᱵᱚᱛᱚᱨ ᱦᱚᱪᱚ ᱟᱠᱟᱫ ᱠᱚᱣᱟ᱾ ᱛᱚ ᱚᱱᱟ ᱠᱷᱟᱹᱛᱤᱨ ᱛᱮ ᱛᱤᱦᱤᱧ ᱱᱚᱰᱮ ᱥᱟᱭᱵᱟᱨ ᱠᱨᱟᱭᱤᱢ ᱨᱮ ᱮᱱᱟᱱ ᱠᱷᱚᱱ ᱞᱮ ᱪᱟᱞᱟᱣ ᱠᱟᱱᱟ, ᱯᱨᱟᱭ 11ᱴᱟ ᱠᱷᱚᱱ 4-5 ᱜᱷᱚᱱᱴᱟ ᱫᱷᱚᱨᱮ ᱛᱤᱦᱤᱧ ᱦᱚᱸ ᱠᱤᱪᱷᱩ ᱠᱚ ᱤᱱᱵᱷᱮᱥᱴᱤᱜᱮᱥᱚᱱ ᱠᱮᱫᱟ᱾ ᱛᱚ ᱟᱞᱮ ᱞᱮ ᱠᱷᱚᱡᱚᱜ ᱠᱟᱱᱟ ᱦᱟᱯᱮᱱ ᱫᱤᱱ ᱨᱮ ᱡᱟᱦᱟᱸ ᱱᱚᱝᱠᱟ ᱜᱷᱚᱴᱚᱱᱟ ᱜᱷᱚᱴᱟᱣ ᱟᱠᱟᱱ, ᱯᱨᱚᱛᱤᱵᱟᱫ ᱡᱟᱹᱨᱤ ᱛᱟᱦᱮᱱᱟ᱾ ᱢᱟᱹᱭ ᱵᱟᱹᱵᱩ ᱛᱟᱠᱚ ᱨᱮ ᱡᱟᱦᱟᱸ ᱨᱮᱜᱮ ᱡᱟᱦᱟᱸ ᱱᱚᱝᱠᱟ ᱦᱩᱭᱩᱜ, ᱟᱵᱚ ᱡᱚᱠᱷᱚᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱮᱱᱟᱜ ᱠᱚᱣᱟ ᱥᱮ ᱵᱤᱵᱷᱤᱱᱱᱚ ᱨᱚᱠᱚᱢ ᱡᱟᱦᱟᱸᱭ ᱥᱴᱩᱰᱮᱱᱴ ᱤᱭᱩᱱᱤᱭᱚᱱ ᱠᱚ ᱢᱮᱱᱟᱜ ᱠᱚ, ᱮᱵᱚᱝ ᱱᱚᱣᱟ ᱫᱷᱚᱨᱥᱚᱱ ᱯᱨᱚᱛᱤᱵᱟᱫ ᱨᱮ ᱚᱠᱚᱭᱟᱜ ᱥᱚᱢᱚᱥᱥᱟ ᱦᱩᱭᱩᱜ ᱠᱟᱱᱟ, ᱚᱠᱚᱭ ᱱᱚᱣᱟ ᱨᱮ ᱱᱚᱝᱠᱟ ᱤᱱᱴᱟᱨᱯᱷᱮᱭᱟᱨ ᱦᱚᱪᱚ ᱠᱮᱫ ᱠᱚᱣᱟ ᱥᱮ ᱚᱠᱚᱭ ᱱᱚᱣᱟ ᱨᱮᱱ ᱢᱟᱛᱷᱟ ᱢᱮᱱᱟᱜ ᱠᱚᱣᱟ, ᱱᱚᱣᱟ ᱡᱟᱛᱮ ᱱᱚᱣᱟ ᱛᱚᱫᱚᱱᱛᱚ ᱦᱩᱭᱩᱜ᱾ ᱱᱚᱰᱮ ᱥᱟᱭᱵᱟᱨ ᱠᱨᱟᱭᱤᱢ ᱨᱮ ᱥᱴᱮᱴ ᱨᱮ ᱛᱤᱱᱟᱹᱜ ᱜᱟᱱ ᱦᱩᱭᱩᱜ ᱠᱟᱱᱟ, ᱦᱩᱭᱩᱜ ᱠᱟᱱᱟ, ᱡᱩᱫᱤ ᱵᱟᱝ ᱦᱩᱭ ᱞᱮᱱ ᱠᱷᱟᱡ ᱟᱵᱚ ᱱᱚᱣᱟ ᱮᱠᱫᱚᱢ ᱥᱮᱱᱴᱨᱟᱞ ᱫᱷᱟᱹᱵᱤᱡ ᱪᱟᱞᱟᱣ ᱦᱩᱭᱩᱜᱼᱟ᱾ ᱡᱩᱢ ᱢᱤᱴᱤᱝ ᱟᱨ ᱵᱟᱝ ᱜᱩᱜᱚᱞ ᱢᱤᱴ ᱨᱮ ᱡᱟᱦᱟᱸ ᱛᱤᱱᱟᱹᱜ ᱜᱮ ᱮᱯᱥ ᱠᱚ ᱢᱮᱱᱟᱜ ᱟᱠᱟᱫᱟ, ᱱᱚᱣᱟ ᱠᱚᱫᱚ ᱮᱠᱟᱞ ᱥᱤᱠᱤᱭᱳᱨ ᱜᱮᱭᱟ᱾ ᱢᱮᱱᱫᱚ ᱜᱩᱜᱚᱞ ᱟᱨ ᱵᱟᱝ ᱡᱩᱢ ᱨᱮᱭᱟᱜ ᱡᱟᱦᱟᱸ ᱛᱤᱱᱟᱹᱜ ᱜᱮ ᱮᱯ ᱢᱮᱱᱟᱜ ᱟᱠᱟᱫᱟ, ᱱᱚᱣᱟ ᱠᱚ ᱮᱯ ᱫᱚ ᱞᱚᱜᱚᱱ ᱛᱮᱫᱚ ᱵᱟᱭ ᱦᱮᱠᱚᱜ ᱛᱟᱦᱮᱱᱟ᱾ ᱟᱫᱚ ᱮᱸᱰᱮᱠᱷᱟᱱ ᱠᱩᱠᱞᱤ ᱱᱚᱣᱟ ᱨᱟᱠᱟᱵᱚᱜ ᱠᱟᱱᱟ ᱡᱮ ᱪᱮᱫ ᱥᱟᱱᱛᱟᱲ ᱯᱟᱹᱴᱷᱩᱣᱟᱹ ᱠᱚᱣᱟᱜ ᱱᱚᱣᱟ ᱡᱟᱦᱟᱸ ᱦᱩᱞᱥᱟᱹᱭ ᱥᱟᱯᱲᱟᱣ ᱵᱟᱵᱚᱫ ᱛᱮ ᱡᱩᱢ ᱢᱤᱴᱤᱝ ᱥᱟᱯᱲᱟᱣ ᱞᱮᱱᱟ, ᱱᱚᱣᱟ ᱟᱴᱚᱠ ᱨᱮᱭᱟᱜ ᱪᱮᱫ ᱢᱟᱨᱟᱝ ᱵᱚᱦᱚᱜ ᱡᱟᱦᱟᱱ ᱢᱮᱱᱟᱜ ᱟᱠᱟᱫᱟ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾